ᱰᱟᱝᱜᱤ, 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 ᱰᱩᱝ᱾ ᱱᱩᱭ ᱨᱚᱢᱮᱥ ᱫᱚ ᱱᱤᱛ ᱫᱷᱟᱹᱨᱤᱡ ᱵᱟᱭ ᱦᱮᱡ ᱞᱮᱱᱟ᱾ ᱢᱮᱛᱟᱫᱤᱧ ᱛᱟᱦᱮᱸᱫ ᱱᱚᱰᱮ ᱜᱮ ᱧᱮᱯᱮᱞᱚᱜ, ᱢᱮᱱᱠᱷᱟᱱ ᱱᱤᱛ ᱦᱚᱸ ᱵᱟᱭ ᱥᱮᱴᱮᱨ ᱞᱮᱱ ᱜᱮᱭᱟ᱾ ᱪᱮᱫ ᱤᱧ ᱢᱮᱛᱟᱭᱟ ᱢᱟᱥᱮ? ᱟᱨ ᱱᱚᱰᱮ ᱢᱟᱠᱚ ᱞᱟᱹᱭᱟ ᱟᱹᱰᱤ ᱠᱷᱟᱨᱟᱯ ᱡᱟᱭᱜᱟ ᱠᱟᱱᱟ, ᱠᱩᱲᱤ ᱠᱚ ᱥᱟᱞᱟᱜ ᱟᱹᱰᱤ ᱜᱟᱱ ᱮᱴᱠᱮᱴᱚᱬᱮ ᱦᱩᱭᱩᱜᱼᱟ᱾ ᱢᱮᱱᱠᱷᱟᱱ ᱪᱮᱫ ᱤᱧ ᱪᱤᱠᱟᱹᱭᱟ ᱢᱟᱥᱮ? ᱨᱚᱢᱮᱥ ᱜᱮᱛᱚ ᱞᱟᱹᱭᱟᱫᱤᱧᱟ, ᱵᱟᱠᱷᱟᱱ ᱵᱟᱭ ᱨᱚᱯᱚᱲᱟᱭ ᱞᱟᱹᱭ ᱠᱮᱜᱼᱟᱭ᱾ ᱚᱱᱟᱛᱤᱧ ᱦᱮᱡ ᱮᱱᱟ᱾ ᱪᱮᱫ ᱤᱧ ᱪᱤᱠᱟᱹᱭᱟ ᱢᱟᱥᱮ? ᱦᱟᱯᱮ ᱟᱨ ᱢᱤᱫ ᱜᱷᱟᱹᱲᱤᱡ ᱤᱧ ᱛᱟᱺᱜᱤᱭᱟ, ᱵᱟᱭ ᱦᱤᱡᱩᱜ ᱠᱷᱟᱱ ᱫᱚᱧ ᱪᱟᱞᱟᱜᱼᱟ᱾ ᱦᱟᱥ, ᱱᱩᱭ ᱫᱚ ᱪᱮᱫ ᱪᱚ ᱵᱟᱭ ᱦᱤᱡᱩᱜᱼᱟ, ᱵᱟᱭ ᱧᱮᱞᱚᱜ ᱠᱟᱱ ᱫᱚ ᱱᱤᱛ ᱦᱚᱸ᱾ ᱦᱟᱯᱮ ᱢᱤᱫᱴᱟᱝ ᱤᱧ ᱠᱟᱹᱢᱤᱭᱟ, ᱠᱚᱞ ᱟᱭ ᱞᱮᱜᱤᱧ, ᱚᱠᱟ ᱴᱷᱮᱱᱮ ᱥᱮᱴᱮᱨ ᱟᱠᱟᱜᱼᱟ ᱵᱟᱲᱟᱭ ᱫᱟᱲᱮᱭᱟᱜᱼᱟ᱾ ᱦᱮᱞᱳ ᱨᱚᱢᱮᱥ, ᱚᱠᱟᱨᱮᱢ ᱥᱮᱴᱮᱨ ᱟᱠᱟᱜᱼᱟ? ᱦᱤᱡᱩᱜ ᱠᱟᱱᱟᱢ ᱥᱮ ᱵᱟᱝᱟ? ᱪᱮᱫ? ᱟᱯᱮᱭᱟᱜ ᱠᱩᱞᱦᱤ ᱢᱩᱪᱟᱹᱫ? ᱟᱪᱪᱷᱟ, ᱟᱪᱪᱷᱟ, ᱴᱷᱤᱠ ᱜᱮᱭᱟ, ᱛᱚᱵᱮ ᱞᱚᱜᱚᱱ ᱦᱤᱡᱩᱜ ᱢᱮ᱾ ᱤᱧ ᱫᱚ ᱱᱚᱣᱟ ᱞᱟᱰᱮ ᱟᱠᱟᱱ ᱩᱞ ᱫᱟᱨᱮ, ᱚᱸᱰᱮ ᱢᱮᱱᱟᱜ ᱟᱠᱟᱫᱤᱧᱟ᱾ ᱦᱳᱭ, ᱞᱚᱜᱚᱱ ᱦᱤᱡᱩᱜ ᱢᱮ, ᱵᱚᱛᱚᱨ ᱜᱤᱧ ᱵᱩᱡᱷᱟᱹᱣᱮᱫᱼᱟ᱾ ᱨᱚᱢᱮᱥ, ᱦᱮᱡ ᱩᱛᱟᱹᱨ ᱮᱱᱟᱢ? ᱮ ᱵᱟᱯ ᱨᱮ, ᱮᱱᱟ ᱠᱷᱚᱱᱤᱧ ᱛᱟᱺᱜᱤ ᱟᱠᱟᱫ ᱢᱮᱭᱟ, ᱵᱟᱰᱟᱭᱟᱢ ᱥᱮ? ᱟᱨ ᱱᱚᱝᱠᱟ ᱢᱮᱫ ᱫᱚ ᱪᱮᱫᱟᱜ ᱮᱢ ᱮᱥᱮᱫ ᱠᱤᱫᱤᱧᱟ? ᱚᱪᱚᱜ ᱢᱮ, ᱪᱮᱫ ᱚᱪᱚᱜ ᱛᱟᱢ? ᱟᱹᱰᱤ ᱢᱚᱡᱟᱧ ᱠᱟᱱᱟ ᱵᱟᱥᱮ? ᱫᱮ ᱥᱮ ᱫᱮ, ᱚᱪᱚᱜ ᱛᱟᱢ᱾ ᱨᱚᱢᱮᱥ, ᱦᱟᱹᱥᱩᱧ ᱠᱟᱱᱟ᱾ ᱨᱚᱢᱮᱥ! ᱟᱢ ᱫᱚ ᱚᱠᱚᱭ? ᱦᱮᱸ? ᱟᱢ ᱫᱚ ᱚᱠᱚᱭ? ᱟᱨ ᱱᱚᱰᱮ ᱫᱚ ᱪᱮᱫ ᱠᱷᱟᱹᱛᱤᱨ ᱮᱢ ᱦᱮᱡ ᱟᱠᱟᱱᱟ? ᱩᱱᱤ ᱨᱚᱢᱮᱥ ᱫᱚ ᱚᱠᱟᱭᱮᱱᱟ? ᱨᱚᱢᱮᱥ, ᱟᱢ ᱫᱚ ᱨᱚᱢᱮᱥᱮᱢ ᱯᱟᱸᱡᱟᱭ ᱠᱟᱱᱟ, ᱨᱚᱢᱮᱥ᱾ ᱟᱨ ᱱᱚᱰᱮ ᱚᱠᱟᱛᱤᱧ ᱦᱮᱡ ᱟᱠᱟᱱᱟ, ᱵᱟᱰᱟᱭ ᱥᱟᱱᱟᱭᱮᱫ ᱢᱮᱭᱟ? ᱵᱟᱰᱟᱭ ᱥᱟᱱᱟᱭᱮᱫ ᱢᱮᱭᱟ? ᱟᱯᱮ ᱞᱮᱠᱟᱱ ᱠᱩᱲᱤ ᱠᱚ, ᱟᱯᱮ ᱞᱮᱠᱟᱱ ᱪᱚᱨᱚᱠ ᱠᱩᱲᱤ ᱠᱚ ᱡᱚᱠᱷᱚᱱ ᱱᱤᱪᱚᱞ ᱡᱟᱭᱜᱟ ᱨᱮ ᱟᱠᱚᱨᱮᱱ ᱫᱩᱞᱟᱹᱲᱤᱭᱟᱹ ᱥᱟᱞᱟᱜ ᱧᱮᱯᱮᱞᱚᱜ ᱵᱟᱠᱷᱨᱟ ᱠᱚ ᱥᱮᱴᱮᱨ ᱠᱚᱜᱼᱟ, ᱤᱱᱟᱹ ᱚᱠᱛᱚ ᱨᱮᱫᱚ ᱱᱩᱭ ᱯᱟᱡᱷᱟᱲ ᱚᱸᱰᱮ ᱥᱮᱴᱮᱨᱚᱜᱼᱟᱭ, ᱱᱩᱭ ᱯᱟᱡᱷᱟᱲ᱾ ᱯᱟᱡᱷᱟᱲ ᱫᱚ ᱤᱧ ᱠᱟᱹᱱᱟᱹᱧ, ᱯᱟᱡᱷᱟᱲ᱾ ᱟᱢ ᱠᱟᱱᱟᱢ ᱯᱟᱡᱷᱟᱲ? ᱯᱟᱡᱷᱟᱲ? ᱯᱟᱡᱷᱟᱲ ᱠᱤᱥᱠᱩ᱾ ᱯᱟᱡᱷᱟᱲ ᱠᱤᱥᱠᱩ, ᱤᱧᱤᱧ ᱢᱚᱱᱮ ᱞᱮᱭᱟ ᱯᱟᱪᱮ ᱯᱟᱡᱷᱟᱲ ᱩᱛᱟᱹᱨ ᱜᱮ᱾ ᱯᱟᱡᱷᱟᱲ ᱩᱱᱤ ᱯᱟᱡᱷᱟᱲ ᱫᱚ ᱵᱟᱝᱟ᱾ ᱩᱱᱤ ᱯᱟᱡᱷᱟᱲ ᱫᱚ ᱥᱤᱢ ᱵᱩᱥᱟᱹᱜ ᱧᱮᱞ ᱞᱮᱠᱷᱟᱱᱮ ᱫᱮᱣᱮᱱ ᱤᱫᱤ ᱠᱚᱣᱟᱭ, ᱢᱮᱱᱠᱷᱟᱱ ᱱᱩᱭ ᱯᱟᱡᱷᱟᱲ ᱫᱚ, ᱯᱟᱡᱷᱟᱲ ᱠᱤᱥᱠᱩ ᱫᱚ ᱪᱚᱨᱚᱠ ᱠᱩᱲᱤ ᱧᱮᱞ ᱞᱮᱠᱷᱟᱱᱮ ᱥᱮᱯᱮᱧ ᱤᱫᱤ ᱠᱚᱣᱟᱭ᱾ ᱟᱪᱪᱷᱟ, ᱯᱟᱡᱷᱟᱲ ᱜᱚᱢᱠᱮ᱾ ᱦᱮᱸ᱾ No, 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 no. ᱱᱚᱣᱟ ᱫᱚ ᱚᱠᱟ ᱞᱮᱠᱟᱱ ᱜᱮᱴᱚᱯ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱪᱮᱫ ᱜᱮᱴᱚᱯ? ᱵᱚᱦᱚᱜ ᱨᱮᱦᱚᱸ ᱴᱩᱯᱨᱤ ᱢᱮᱱᱟᱜ ᱛᱟᱵᱮᱱᱟ, ᱦᱮᱸ, ᱦᱮᱸᱫᱮᱭᱟᱜ ᱛᱮ᱾ ᱦᱮᱸ᱾ ᱟᱨ ᱢᱚᱞᱚᱝ ᱨᱮᱵᱤᱱ ᱪᱚᱱᱫᱚᱱ ᱟᱠᱟᱱᱟ ᱟᱨᱟᱜᱟᱜ ᱛᱮ᱾ ᱦᱮᱸ᱾ ᱟᱨ ᱰᱨᱮᱥ ᱦᱚᱸ ᱛᱟᱵᱤᱱ ᱯᱩᱨᱟᱹ ᱦᱮᱸᱫᱮᱭᱟᱜ, ᱦᱮᱸ᱾ ᱵᱞᱮᱠ᱾ ᱦᱮᱸ᱾ ᱟᱨ ᱦᱩᱭᱩᱜ ᱠᱟᱱᱟ ᱞᱟᱛᱟᱨ ᱨᱮ ᱟᱨᱟᱜ ᱮᱱᱟ᱾ ᱚᱱᱟ ᱢᱟ ᱵᱟᱝ ᱵᱤᱱ ᱢᱮᱪᱤᱝ ᱞᱮᱜᱼᱟ᱾ ᱢᱮᱪᱤᱝ, ᱢᱮᱪᱤᱝ ᱮᱢ ᱠᱷᱚᱡᱚᱜ ᱠᱟᱱᱟ? ᱢᱮᱪᱤᱝ ᱮᱢ ᱠᱷᱚᱡᱚᱜ ᱠᱟᱱᱟ? ᱛᱚᱵᱮ ᱡᱩᱫᱤ ᱢᱮᱪᱤᱝ ᱮᱢ ᱠᱷᱚᱡᱚᱜ ᱠᱟᱱᱟ, ᱨᱚᱢᱮᱥ ᱢᱟ ᱦᱟᱹᱬᱩ ᱞᱮᱠᱟᱭ ᱧᱮᱞᱚᱜᱼᱟᱭ, ᱩᱱᱤ ᱫᱚ ᱪᱤᱠᱟᱹᱛᱮᱢ ᱠᱩᱥᱤᱭᱟᱭ ᱠᱟᱱᱟ? ᱚᱱᱟᱛᱤᱧ ᱢᱮᱛᱟᱢ ᱠᱟᱱᱟ, ᱱᱩᱭ ᱯᱟᱡᱷᱟᱲ ᱥᱟᱞᱟᱜ ᱥᱮᱱᱚᱜ ᱢᱮ, ᱯᱩᱨᱟᱹᱢ ᱢᱮᱪᱤᱝ ᱩᱛᱟᱹᱨᱚᱜᱼᱟ᱾ ᱵᱟᱝ, ᱦᱟᱹᱬᱩ ᱞᱮᱠᱟᱭ ᱧᱮᱞᱮᱱ, ᱜᱟᱹᱲᱤ ᱞᱮᱠᱟᱭ ᱧᱮᱞᱮᱱ, ᱤᱧ ᱫᱚ ᱨᱚᱢᱮᱥ ᱜᱤᱧ ᱠᱩᱥᱤᱭᱟᱭᱟ᱾ ᱨᱚᱢᱮᱥ ᱜᱮᱢ ᱠᱩᱥᱤᱭᱟᱭᱟ? ᱨᱚᱢᱮᱥ ᱜᱮᱢ ᱠᱩᱥᱤᱭᱟᱭᱟ? ᱴᱷᱤᱠ ᱜᱮᱭᱟ, ᱨᱚᱢᱮᱥ ᱠᱩᱥᱤᱭᱟᱭ ᱢᱮ, ᱪᱮᱫ ᱦᱚᱸ ᱵᱟᱹᱧ ᱢᱮᱛᱟᱢᱟ᱾ ᱢᱮᱱᱠᱷᱟᱱ ᱱᱚᱜᱼᱚᱭ ᱱᱚᱣᱟ ᱯᱷᱳᱱ ᱨᱮᱱᱟᱜ ᱯᱷᱳᱱ ᱱᱟᱢᱵᱟᱨ ᱛᱮᱫ ᱤᱢᱟᱹᱧ ᱢᱮ᱾ ᱵᱟᱝ, ᱱᱚᱣᱟ ᱦᱚᱸ ᱵᱟᱹᱧ ᱮᱢᱚᱜᱼᱟ᱾ ᱦᱮᱸ? ᱵᱟᱹᱧ ᱮᱢᱚᱜᱼᱟ᱾ ᱟᱹᱭᱩᱵ ᱵᱮᱲᱟ, ᱧᱤᱫᱟᱹ ᱵᱮᱲᱟ, ᱛᱟᱞᱟ ᱧᱤᱫᱟᱹ, ᱡᱚᱠᱷᱚᱱ ᱡᱷᱚᱛᱚ ᱦᱚᱲ ᱠᱚ ᱡᱟᱹᱯᱤᱫ ᱪᱟᱵᱟᱭᱟ, ᱟᱭᱳ ᱵᱟᱵᱟ, ᱤᱱᱟᱹ ᱚᱠᱛᱚ ᱨᱮ ᱠᱷᱟᱹᱞᱤ ᱦᱟᱭ ᱦᱟᱞᱚ ᱢᱮᱥᱮᱡᱽ ᱤᱧ ᱵᱷᱮᱡᱟ ᱟᱢᱟ ᱟᱨ ᱫᱩᱞᱟᱹᱲ ᱫᱩᱞᱟᱹᱲ ᱞᱟᱝ ᱠᱟᱛᱷᱟ᱾ ᱤᱧ ᱫᱚ ᱟᱢ ᱥᱟᱞᱟᱜ ᱫᱚ ᱵᱟᱹᱧ ᱫᱩᱞᱟᱹᱲ ᱫᱟᱲᱮᱭᱟᱜᱼᱟ᱾ ᱦᱮᱸ? ᱤᱧ ᱫᱚ ᱟᱢ ᱥᱟᱞᱟᱜ ᱫᱚ ᱵᱟᱹᱧ ᱫᱩᱞᱟᱹᱲ ᱫᱟᱲᱮᱭᱟᱜᱼᱟ᱾ ᱵᱟᱢ ᱫᱩᱞᱟᱹᱲᱟ? ᱟᱦᱟᱸ᱾ ᱱᱩᱭ ᱯᱟᱡᱷᱟᱲ ᱠᱤᱥᱠᱩ ᱵᱟᱢ ᱴᱷᱤᱠᱟᱹ ᱠᱟᱫᱮᱭᱟ, ᱛᱤᱱᱟᱹᱜ ᱤᱧ ᱰᱮᱧᱡᱚᱨᱟ᱾ ᱟᱢ ᱫᱚ ᱵᱮᱥ ᱨᱮᱜᱮ ᱵᱟᱹᱧ ᱫᱩᱞᱟᱹᱲ ᱦᱚᱪᱚ ᱟᱢᱟ᱾ ᱵᱟᱝᱟ, ᱟᱢ ᱱᱚᱰᱮ ᱠᱷᱚᱱ ᱩᱴᱷᱟᱹᱜ ᱢᱮ ᱫᱩ᱾ ᱩᱴᱷᱟᱹᱜ ᱟᱹᱧ? ᱟᱨ ᱵᱟᱠᱷᱟᱱ ᱦᱚᱲᱤᱧ ᱦᱚᱦᱚ ᱟᱠᱚᱣᱟ ᱦᱟᱸᱜ᱾ ᱦᱚᱲᱮᱢ ᱦᱚᱦᱚ ᱟᱠᱚᱣᱟ? ᱥᱟᱹᱨᱤᱜᱮᱢ ᱦᱚᱦᱚ ᱟᱠᱚᱣᱟ? ᱥᱟᱹᱨᱤᱜᱤᱧ ᱦᱚᱦᱚ ᱟᱠᱚᱣᱟ, ᱧᱮᱞᱟᱢ᱾ ᱦᱟᱯᱮ, ᱦᱟᱯᱮ, ᱦᱟᱯᱮ᱾ ᱮᱠᱫᱚᱢ ᱯᱩᱨᱟᱹ ᱥᱟᱹᱨᱤᱜᱮᱢ ᱦᱚᱦᱚ ᱩᱛᱟᱹᱨᱟ? ᱥᱟᱹᱨᱤᱜᱤᱧ ᱦᱚᱦᱚ ᱟᱠᱚᱣᱟ, ᱡᱩᱫᱤᱢ ᱦᱚᱭᱨᱟᱱᱤᱧᱟ, ᱛᱚᱵᱮᱧ ᱦᱚᱦᱚ ᱟᱠᱚᱣᱟ᱾ ᱴᱷᱤᱠ ᱜᱮᱭᱟ, ᱦᱚᱦᱚ ᱟᱠᱚᱢ, ᱦᱚᱲ ᱦᱚᱦᱚ ᱟᱠᱚᱢ᱾ ᱤᱧᱤᱧ ᱧᱮᱞ ᱢᱮᱭᱟ ᱦᱟᱸᱜ᱾ ᱦᱚᱦᱚ ᱟᱠᱚᱢ ᱚᱠᱟ ᱞᱮᱠᱟ, ᱦᱮᱸ? ᱱᱟᱥᱮᱱᱟᱜ ᱮᱱᱛᱮ ᱠᱷᱚᱱᱤᱧ ᱦᱤᱡᱩᱜ ᱠᱟᱱᱟ᱾ ᱦᱚᱦᱚ ᱦᱟᱛᱟᱲ ᱟᱠᱚ ᱢᱮ, ᱦᱮᱸ? ᱦᱚᱦᱚ ᱦᱟᱛᱟᱲ ᱟᱠᱚ ᱢᱮ ᱦᱚᱲ᱾ ᱤᱧᱤᱧ ᱦᱤᱡᱩᱜ ᱠᱟᱱᱟ ᱚᱱᱛᱮ ᱠᱷᱚᱱ, ᱦᱚᱦᱚ ᱦᱟᱛᱟᱲ ᱟᱠᱚ ᱢᱮ᱾ ᱴᱷᱤᱠ ᱜᱮᱭᱟ, ᱤᱧ ᱫᱚ ᱵᱚᱛᱚᱨᱚᱜ ᱦᱚᱲ ᱫᱚ ᱵᱟᱝ ᱠᱟᱹᱱᱟᱹᱧ᱾ ᱦᱚᱦᱚ ᱦᱟᱛᱟᱲ ᱟᱠᱚ ᱢᱮ᱾ ᱪᱮᱫ ᱯᱟᱹᱪᱷᱞᱟᱹ ᱠᱷᱚᱱ ᱫᱚᱢ ᱦᱤᱡᱩᱜ ᱠᱟᱱᱟ? ᱢᱟᱲᱟᱝ ᱥᱮᱱᱤᱧ ᱠᱚᱭᱚᱜᱮᱫ ᱢᱮᱭᱟ᱾ ᱚ, ᱢᱟᱲᱟᱝ ᱥᱮᱱᱮᱢ ᱠᱚᱭᱚᱜᱮᱫ? ᱟᱨ ᱵᱟᱝ ᱪᱮᱫ? ᱚ, ᱤᱧ ᱫᱚ ᱛᱟᱭᱚᱢ ᱥᱮᱱ ᱠᱷᱚᱱᱤᱧ ᱦᱮᱡ ᱮᱱᱟ᱾ ᱟᱪᱪᱷᱟ, ᱢᱟᱥᱮ ᱢᱟᱥᱮ ᱞᱟᱹᱭ ᱢᱮ, ᱪᱮᱫ ᱟᱹᱰᱤ ᱟᱨᱡᱮᱱᱴ ᱮᱢ ᱦᱚᱦᱚ ᱠᱮᱫᱼᱟ? ᱟᱢ ᱞᱟᱹᱭ ᱢᱮ ᱥᱮ, ᱦᱚᱞᱟ ᱪᱮᱫ ᱠᱷᱟᱹᱛᱤᱨ ᱧᱮᱯᱮᱞᱚᱜ ᱵᱟᱢ ᱪᱟᱞᱟᱣ ᱞᱮᱱᱟ? ᱮ ᱵᱟᱯᱨᱮ, ᱦᱚᱞᱟ ᱫᱚ ᱧᱮᱯᱮᱞᱚᱜ ᱠᱟᱛᱷᱟ ᱥᱮ? ᱟᱨ ᱵᱟᱝ ᱪᱮᱫᱟᱜ, ᱛᱟᱺᱜᱤ ᱛᱟᱺᱜᱤ ᱛᱮ ᱞᱟᱸᱜᱟ ᱪᱟᱵᱟᱭᱮᱱᱟ᱾ ᱪᱮᱫ ᱤᱧ ᱢᱮᱛᱟᱢᱟ, ᱮᱱᱮᱜᱮ ᱪᱮᱫ ᱪᱚᱝ ᱧᱮᱯᱮᱞᱚᱜ ᱜᱤᱧ ᱥᱮᱱᱚᱜ ᱠᱟᱱ ᱛᱟᱦᱮᱸᱜᱼᱟ᱾ ᱛᱟᱞᱟᱨᱮ ᱩᱱᱤ ᱠᱚᱵᱮ ᱵᱩᱰᱷᱤ ᱧᱟᱢ ᱠᱤᱫᱤᱧᱟ᱾ ᱠᱚᱵᱮ ᱵᱩᱰᱷᱤ? ᱦᱳᱭ, ᱩᱱᱤ ᱧᱟᱢ ᱠᱤᱫᱤᱧ ᱠᱷᱟᱱᱮ ᱞᱟᱹᱭᱮᱫᱼᱟᱭ, "ᱵᱟᱹᱵᱩ, ᱵᱚᱞᱚ ᱛᱟᱨᱟᱜ ᱢᱮ ᱟᱞᱮ ᱚᱲᱟᱜ ᱨᱮ, ᱦᱚᱞᱟ ᱫᱚᱠᱚ ᱦᱚᱭᱚ ᱨᱩᱣᱟᱹᱲᱚᱜ ᱠᱟᱱᱟ᱾" ᱚ ᱦᱚᱸ᱾ ᱟᱫᱚ ᱵᱟᱝ ᱵᱚᱞᱚ ᱛᱮᱦᱚᱸ ᱵᱟᱝ ᱜᱟᱱᱚᱜ ᱠᱟᱱᱟ, ᱡᱮ ᱱᱤᱢ ᱫᱟᱠᱟ ᱡᱚᱢ᱾ ᱱᱤᱢ ᱫᱟᱠᱟ ᱡᱚᱢᱤᱧ ᱪᱟᱞᱟᱣᱮᱱ ᱫᱚ, ᱦᱟᱺᱰᱤ ᱠᱚ ᱮᱢᱟ᱾ ᱟᱨ ᱢᱟᱧ ᱵᱩᱞ ᱮᱱᱟ᱾ ᱚᱸᱰᱮ ᱜᱮ ᱦᱚᱞᱟ ᱫᱚᱧ ᱜᱩᱲᱫᱟᱹᱣ ᱟᱠᱟᱱᱟ᱾ ᱟᱢ ᱫᱚ ᱵᱩᱞ ᱜᱩᱲᱫᱟᱹᱣ ᱮᱱᱟᱢ, ᱟᱨ ᱤᱧ ᱫᱚ ᱱᱚᱛᱮᱧ ᱦᱚᱭᱨᱟᱱᱚᱜ ᱠᱟᱱᱟ, ᱚᱱᱟ ᱫᱚ ᱚᱠᱚᱭ ᱵᱩᱡᱷᱟᱹᱣᱟ? ᱦᱚᱭᱨᱟᱱ ᱮᱱᱟ? ᱟᱫᱚ? ᱪᱮᱫ ᱠᱷᱟᱹᱛᱤᱨ ᱢᱟᱥᱮ? ᱚᱸᱰᱮ ᱧᱮᱯᱮᱞᱚᱜ ᱴᱷᱟᱶ ᱨᱮ ᱥᱮ, ᱢᱤᱫᱴᱮᱱ ᱯᱟᱡᱷᱟᱲᱮ ᱧᱟᱢ ᱞᱤᱫᱤᱧᱟ᱾ ᱯᱟᱡᱷᱟᱲ? ᱩᱱᱠᱩ ᱯᱟᱡᱷᱟᱲ ᱫᱚ ᱵᱟᱝ ᱟᱞᱟ᱾ ᱛᱚᱵᱮ? ᱦᱚᱲ ᱯᱟᱡᱷᱟᱲ᱾ ᱦᱚᱲ ᱯᱟᱡᱷᱟᱲ? ᱟᱨ ᱵᱟᱝ ᱪᱮᱛᱟ᱾ ᱛᱟᱯᱚᱨᱮ ᱨᱟᱹᱯᱩᱫ ᱠᱮᱫ ᱢᱮ? ᱵᱟᱝᱟ᱾ ᱟᱫᱚ? ᱨᱟᱹᱵᱩᱲᱤᱧ ᱠᱟᱱ ᱛᱟᱦᱮᱸᱜᱼᱟ᱾ ᱚᱸᱰᱮ ᱠᱷᱚᱱᱤᱧ ᱫᱷᱚᱢᱠᱟᱣ ᱠᱟᱫᱮ ᱛᱮᱧ ᱫᱟᱹᱲ ᱦᱚᱪᱚ ᱠᱮᱫᱮᱭᱟ᱾ ᱟᱪᱪᱷᱟ, ᱟᱪᱪᱷᱟ, ᱟᱪᱪᱷᱟ᱾ ᱚᱠᱟ ᱨᱤᱱᱤᱡ ᱠᱟᱱᱟ? ᱟᱯᱮ ᱴᱚᱞᱟ ᱨᱤᱱᱤᱡ ᱜᱮ᱾ ᱟᱞᱮ ᱴᱚᱞᱟ ᱨᱤᱱᱤᱡ? ᱟᱫᱚ? ᱯᱟᱡᱷᱟᱲ ᱧᱩᱛᱩᱢᱟᱱ ᱠᱚᱲᱟ᱾ ᱵᱟᱹᱧ ᱴᱷᱤᱠᱟᱹᱭᱮᱫ ᱠᱚᱣᱟ ᱯᱟᱡᱷᱟᱲ ᱧᱩᱛᱩᱢ᱾ ᱵᱟᱢ ᱴᱷᱤᱠᱟᱹᱭᱮᱫ ᱠᱚᱣᱟ? ᱚᱠᱟ ᱞᱮᱠᱟᱱᱟᱭ? ᱢᱟᱱᱮ, ᱦᱟᱭᱤᱴ ᱠᱟᱹᱡ ᱠᱚᱢ ᱜᱮᱛᱟᱭᱟ᱾ ᱢᱟᱱᱮ, ᱤᱧ ᱤᱱᱟᱹ ᱩᱥᱩᱞ ᱜᱮ? ᱟᱢ ᱤᱱᱟᱹ ᱩᱥᱩᱞ ᱜᱮ᱾ ᱟᱪᱪᱷᱟ, ᱦᱮᱸ᱾ ᱟᱨ ᱤᱱᱟᱹ ᱯᱚᱨᱮ ᱠᱟᱹᱴᱤᱡ ᱮ ᱢᱚᱴᱟ ᱧᱚᱜᱼᱟ, ᱜᱩᱫᱽᱞᱩ ᱜᱩᱫᱽᱞᱩ ᱧᱚᱜᱼᱟ᱾ ᱜᱩᱫᱽᱞᱩ ᱜᱩᱫᱽᱞᱩ, ᱦᱮᱸ᱾ ᱟᱨ ᱱᱤᱥᱩᱣᱟᱹ ᱠᱚ ᱦᱮᱱᱟᱜ ᱛᱟᱭᱟ? ᱱᱤᱥᱩᱣᱟᱹ ᱵᱟᱝᱟ, ᱵᱟᱹᱱᱩᱜ ᱛᱟᱭᱟ᱾ ᱟᱪᱪᱷᱟ᱾ ᱟᱨ ᱪᱚᱱᱫᱚᱱ ᱠᱟᱱᱟ ᱱᱚᱝᱠᱟ ᱟᱨᱟᱜᱟᱜ ᱛᱮ᱾ ᱟᱨᱟᱜᱟᱜ ᱛᱮ ᱵᱟᱝ? ᱪᱮᱫ ᱮ ᱢᱮᱛᱟᱢ ᱠᱟᱱ ᱛᱟᱦᱮᱸᱫ? ᱚᱸᱰᱮ ᱢᱮᱛᱟᱹᱧ ᱠᱟᱱ ᱛᱟᱦᱮᱸᱫ, "ᱤᱧ ᱯᱟᱡᱷᱟᱲ ᱠᱟᱱᱟ᱾ ᱟᱨᱤᱧ ᱨᱟᱹᱵᱩᱲ ᱢᱮᱭᱟ ᱡᱩᱫᱤ, ᱩᱰᱟᱹᱣ ᱤᱫᱤ ᱜᱚᱫ ᱠᱟᱢᱟ᱾" ᱮ ᱵᱟᱯ ᱨᱮ, ᱢᱮᱱᱫᱚ ᱵᱷᱤᱞᱤᱭᱟᱱ ᱞᱮᱠᱟᱱᱤᱡ ᱠᱟᱱᱟ? ᱯᱩᱨᱟᱹ ᱵᱷᱤᱞᱤᱭᱟᱱ᱾ ᱚ, ᱵᱷᱤᱞᱤᱭᱟᱱ ᱜᱮ ᱵᱟᱝ? ᱟᱫᱚ ᱚᱱᱠᱟᱱ ᱠᱚ ᱫᱚ ᱴᱷᱤᱠ᱾ ᱦᱮᱸ? ᱩᱭᱦᱟᱹᱨ ᱧᱟᱢ ᱠᱟᱹᱫᱤᱧ᱾ ᱩᱭᱦᱟᱹᱨ ᱧᱟᱢ? ᱢᱤᱫᱴᱟᱝ ᱢᱮᱱᱟᱭᱟ᱾ ᱟᱯᱮ ᱟᱹᱛᱩ ᱨᱮᱜᱮ? ᱚ, ᱚᱠᱚᱭ? ᱟᱪᱪᱷᱟ, ᱩᱱᱤ ᱢᱟ ᱥᱟᱹᱜᱟᱹᱭ ᱛᱮᱢᱟ ᱠᱟᱠᱟ ᱦᱚᱲᱮ ᱦᱩᱭᱩᱜᱼᱟᱭ, ᱵᱩᱡᱷᱟᱹᱣ ᱪᱮ? ᱠᱟᱠᱟ? ᱦᱚᱯᱚᱱ ᱵᱟ ᱟᱭᱟᱹᱧ, ᱟᱫᱚ ᱦᱮᱸ᱾ ᱠᱩᱲᱤ ᱦᱚᱯᱚᱱ ᱫᱚ ᱪᱮᱫᱟᱜ ᱦᱚᱭᱨᱟᱱᱮᱫ ᱠᱚᱣᱟ? ᱟᱫᱚ ᱩᱱᱤ ᱪᱮᱫ ᱠᱷᱟᱹᱛᱤᱨ ᱮ ᱦᱚᱭᱨᱟᱱᱮᱫ ᱠᱚᱣᱟ, ᱚᱱᱟ ᱫᱚ ᱟᱢ ᱠᱩᱞᱤ ᱞᱮᱠᱷᱟᱱ ᱵᱟᱲᱟᱭ, ᱤᱧ ᱢᱟ ᱵᱟᱝ ᱜᱟᱱᱚᱜᱼᱟ᱾ ᱩᱱᱤ ᱫᱚ ᱴᱷᱤᱠ ᱛᱟᱨᱟᱥᱤᱧ ᱵᱮᱲᱟ, ᱩᱱᱤ ᱫᱚ ᱫᱤᱱ ᱵᱮᱲᱟ ᱰᱤᱭᱩᱴᱤ ᱫᱚ ᱚᱱᱟ ᱜᱮ ᱛᱟᱭ᱾ ᱠᱩᱲᱤ ᱦᱚᱭᱨᱟᱱ? ᱠᱩᱲᱤ ᱦᱚᱭᱨᱟᱱ, ᱟᱹᱰᱤ ᱜᱟᱱ ᱠᱩᱲᱤ ᱴᱷᱮᱡ ᱠᱷᱚᱡ ᱠᱚᱢᱯᱞᱮᱱ ᱢᱟᱧ ᱟᱸᱡᱚᱢ ᱠᱟᱜ᱾ ᱟᱢ ᱫᱷᱤᱱᱟᱹᱝ ᱫᱷᱤᱱᱟᱹᱝ ᱟᱢ ᱜᱟᱰᱟ ᱜᱷᱟᱴ ᱨᱮᱢ ᱧᱟᱢᱮᱭᱟ, ᱩᱱᱤ ᱦᱟᱸᱜ ᱩᱢᱩᱜ ᱮ ᱥᱮᱱᱚᱜᱼᱟᱭ, ᱵᱩᱡᱷᱟᱹᱣ? ᱟᱪᱪᱷᱟ᱾ ᱴᱷᱤᱠ ᱦᱟᱸᱜ ᱫᱚᱛᱚ ᱠᱚ ᱡᱷᱚᱛᱚ ᱚᱱᱟ ᱦᱟᱸᱜ ᱛᱩᱫ ᱯᱷᱟᱨᱪᱟ ᱠᱟᱛᱮ ᱩᱢᱩᱜ ᱟᱭ᱾ ᱦᱮᱸ᱾ ᱟᱢ ᱦᱟᱸᱜ ᱮᱢ ᱴᱷᱤᱠᱟᱹᱭᱟ, ᱚᱱᱟ ᱫᱚᱛᱚ ᱠᱚᱜᱮ ᱡᱩᱫᱤ ᱦᱚᱨᱚᱜ ᱠᱟᱜᱼᱟᱭ, ᱛᱚᱵᱮ ᱫᱚ ᱩᱱᱤ ᱠᱟᱭ ᱜᱮ᱾ ᱟᱢ ᱛᱟᱬᱟᱜ ᱟᱭ ᱢᱮ᱾ ᱛᱟᱬᱟᱜ ᱤᱧ? ᱛᱟᱬᱟᱜ ᱟᱭ ᱢᱮ, ᱡᱩᱫᱤ ᱩᱱᱤ ᱫᱚ ᱩᱰᱟᱹᱣ ᱤᱫᱤᱧᱟᱭ? ᱩᱱᱤ ᱫᱚ ᱵᱟᱦᱨᱮ ᱨᱮᱜᱮ ᱯᱟᱡᱷᱟᱲ᱾ ᱵᱟᱦᱨᱮ ᱨᱮᱜᱮ? ᱵᱟᱦᱨᱮ ᱨᱮᱜᱮ, ᱢᱮᱱᱫᱚ? ᱟᱹᱛᱩ ᱵᱟᱦᱨᱮ ᱨᱮ ᱯᱟᱡᱷᱟᱲ᱾ ᱟᱹᱛᱩ ᱵᱷᱤᱛᱤᱨ ᱨᱮᱫᱚ ᱩᱱᱤ ᱫᱚ ᱞᱟᱴᱠᱟ ᱥᱮ ᱠᱤᱥᱱᱤ ᱥᱮ ᱠᱟᱹᱦᱩ ᱠᱟᱱᱟᱭ, ᱟᱡ ᱮ ᱵᱟᱲᱟᱭᱟ᱾ ᱢᱮᱱᱫᱚ ᱵᱟᱦᱨᱮ ᱨᱮᱜᱮ ᱠᱩᱲᱤ ᱦᱚᱭᱨᱟᱱ ᱠᱚᱣᱟ, ᱟᱹᱛᱩ ᱵᱟᱦᱨᱮ ᱨᱮᱫᱚ ᱨᱮᱜᱮ᱾ ᱵᱟᱝᱟ? ᱩᱱᱤ ᱫᱚ ᱵᱟᱦᱨᱮ ᱨᱮ ᱢᱤᱫᱴᱟᱝ ᱨᱩᱯ ᱟᱨ ᱟᱹᱛᱩ ᱨᱮ ᱢᱤᱫᱴᱟᱝ ᱨᱩᱯ ᱛᱟᱭ, ᱵᱩᱡᱷᱟᱹᱣ? ᱚᱱᱠᱟ? ᱟᱢ ᱰᱟᱭᱨᱮᱠᱴ ᱟᱴᱟᱠᱮ ᱢᱮ, ᱰᱟᱭᱨᱮᱠᱴ ᱟᱴᱟᱠᱮ ᱢᱮ, ᱥᱟᱹᱨᱤ ᱠᱟᱛᱷᱟ ᱩᱰᱩᱠᱚᱜᱼᱟ᱾ ᱦᱟᱯᱮ, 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 ᱦᱟᱯᱮ᱾ ᱪᱮᱫ ᱦᱟᱯᱮ? ᱦᱮᱸ? ᱵᱟᱵᱟ, ᱪᱮᱫ ᱦᱟᱯᱮ, ᱦᱮᱸ? ᱦᱟᱯᱮ, ᱱᱟᱥᱮᱱᱟᱜ ᱠᱟᱛᱷᱟ ᱟᱸᱡᱚᱢ ᱵᱤᱱ᱾ ᱪᱮᱫ ᱠᱟᱛᱷᱟᱧ ᱟᱸᱡᱚᱢᱟ? ᱵᱟᱵᱟ, ᱪᱮᱫ ᱠᱟᱛᱷᱟᱧ ᱟᱸᱡᱚᱢᱟ? ᱪᱮᱫ ᱠᱷᱟᱹᱛᱤᱨ ᱱᱚᱝᱠᱟ ᱫᱚᱵᱤᱱ ᱫᱟᱞᱤᱧ ᱠᱟᱱᱟ? ᱪᱮᱫ ᱠᱷᱟᱹᱛᱤᱨ ᱵᱟᱵᱤᱱ ᱵᱩᱡᱷᱟᱹᱣᱮᱫᱼᱟ? ᱟᱹᱵᱤᱱ ᱫᱚ ᱯᱟᱡᱷᱟᱲ ᱠᱟᱱ ᱫᱚᱵᱤᱱ, ᱱᱚᱝᱠᱟ ᱫᱚ ᱪᱮᱫ ᱵᱤᱱ ᱵᱚᱛᱚᱨᱚᱜ ᱠᱟᱱᱟ? ᱤᱧ ᱫᱚ ᱯᱟᱡᱷᱟᱲ ᱫᱚ ᱵᱟᱝ ᱠᱟᱹᱱᱟᱹᱧ᱾ ᱛᱚᱵᱮ? ᱥᱟᱹᱨᱤ ᱠᱟᱛᱷᱟᱧ ᱞᱟᱹᱭᱟ, ᱤᱧ ᱫᱚ ᱯᱟᱡᱷᱟᱲ ᱫᱚ ᱵᱟᱝ ᱠᱟᱹᱱᱟᱹᱧ᱾ ᱟᱫᱚᱢ ᱪᱤᱞᱤ ᱠᱟᱱᱟ? ᱤᱧ ᱫᱚ, ᱦᱮᱸ᱾ ᱤᱧ ᱫᱚ ᱠᱟᱹᱦᱩ ᱠᱟᱹᱱᱟᱹᱧ᱾ ᱠᱟᱹᱦᱩ? ᱦᱳᱭ᱾ ᱠᱟᱹᱦᱩ ᱥᱮ ᱥᱮᱛᱟ? ᱠᱩᱭ ᱠᱩᱭᱤᱧ ᱟᱸᱡᱚᱢ ᱞᱮᱜᱼᱟ ᱱᱟᱥᱮᱱᱟᱜ᱾ ᱥᱮᱛᱟᱣᱟ? ᱦᱮᱸ? ᱦᱩᱭ ᱠᱚᱜᱼᱟ, ᱦᱩᱭ ᱠᱚᱜᱼᱟ᱾ ᱟᱹᱰᱤ ᱢᱟᱨᱟᱝ ᱢᱟᱨᱟᱝ ᱠᱟᱛᱷᱟ ᱫᱚᱢ ᱞᱟᱹᱭ ᱛᱟᱦᱮᱸᱫ, ᱦᱮᱸ᱾ ᱟᱨ ᱠᱩᱲᱤ ᱟᱹᱰᱤ ᱡᱳᱨᱮᱢ ᱫᱷᱚᱢᱠᱟᱣᱮᱫ ᱠᱚ ᱛᱟᱦᱮᱸᱫ᱾ ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱯᱟᱹᱪᱷᱞᱟᱹ ᱨᱮ ᱢᱤᱫ ᱠᱟᱹᱦᱱᱤ ᱢᱮᱱᱟᱜᱼᱟ, ᱵᱩᱡᱷᱟᱹᱣ? ᱠᱟᱹᱦᱱᱤ? ᱦᱳᱭ᱾ ᱚᱱᱟ ᱠᱟᱹᱦᱱᱤ ᱫᱚ ᱦᱩᱭᱩᱜ ᱠᱟᱱᱟ, ᱦᱮᱸ᱾ ᱦᱮᱸ᱾ ᱤᱧ ᱢᱤᱫᱴᱟᱝ ᱠᱩᱲᱤ ᱟᱹᱰᱤ ᱡᱳᱨᱤᱧ ᱠᱩᱥᱤᱭᱟᱭ ᱠᱟᱱ ᱛᱟᱦᱮᱸᱫ᱾ ᱟᱹᱰᱤ ᱡᱳᱨ? ᱟᱹᱰᱤ ᱡᱳᱨᱤᱧ ᱥᱤᱵᱤᱞᱟᱭ ᱠᱟᱱ ᱛᱟᱦᱮᱸᱫ᱾ ᱛᱟᱯᱚᱨᱮ? ᱢᱮᱱᱠᱷᱟᱱ ᱪᱮᱫ ᱪᱤᱠᱟᱹᱭᱮᱱᱟ, ᱦᱮᱸ? ᱦᱮᱸ᱾ ᱩᱱᱤ ᱠᱩᱲᱤ ᱤᱧᱮ ᱨᱤᱡᱮᱠᱴ ᱠᱤᱫᱤᱧᱟ᱾ ᱨᱤᱡᱮᱠᱴ ᱠᱮᱫ ᱢᱮᱭᱟ? ᱵᱟᱭ ᱠᱩᱥᱤᱭᱟᱫᱤᱧᱟ᱾ ᱪᱮᱫ ᱠᱷᱟᱹᱛᱤᱨ? ᱮᱴᱟᱜ ᱨᱮ ᱡᱟᱶᱟᱭᱮᱱᱟᱭ᱾ ᱡᱟᱶᱟᱭᱮᱱᱟᱭ? ᱵᱟᱭ ᱠᱩᱥᱤᱭᱟᱫᱤᱧᱟ, ᱪᱮᱫᱟᱜ ᱥᱮ ᱤᱧ ᱫᱚ ᱧᱮᱞ ᱡᱚᱝ ᱪᱚᱨᱚᱠ ᱵᱟᱹᱧ ᱧᱮᱞᱚᱜᱼᱟ, ᱵᱟᱝᱨᱩ ᱜᱤᱭᱟᱹᱧ᱾ ᱵᱟᱝᱟ, ᱵᱟᱝᱟ, ᱵᱷᱟᱜᱤ ᱜᱮᱢ ᱧᱮᱞᱚᱜᱼᱟ ᱛᱚ᱾ ᱦᱮᱸ? ᱵᱷᱟᱜᱤ ᱜᱮᱢ ᱧᱮᱞᱚᱜᱼᱟ᱾ ᱵᱷᱟᱜᱤ ᱜᱤᱧ ᱧᱮᱞᱚᱜᱼᱟ, ᱵᱟᱝᱟ, ᱠᱟᱹᱴᱤᱡ ᱦᱟᱭᱤᱴ ᱠᱚ ᱠᱚᱢ ᱜᱮᱛᱤᱧ ᱛᱮ᱾ ᱟᱫᱚ ᱵᱟᱭ ᱠᱩᱥᱤᱭᱟᱫᱤᱧᱟ, ᱮᱴᱟᱜ ᱨᱮ ᱡᱟᱶᱟᱭᱮᱱᱟ᱾ ᱤᱱ ᱦᱤᱞᱳᱜ ᱠᱷᱚᱱ ᱟᱫᱚᱧ ᱨᱟᱹᱜᱤᱭᱮᱱᱟ᱾ ᱨᱟᱹᱜᱤ ᱠᱟᱛᱮ ᱟᱹᱛᱩ ᱨᱮ ᱢᱤᱫᱴᱟᱝ ᱨᱩᱯ, ᱵᱟᱦᱨᱮ ᱨᱮ ᱢᱤᱫᱴᱟᱝ ᱨᱩᱯᱤᱧ ᱫᱮᱠᱷᱟᱣ ᱠᱮᱜᱼᱟ, ᱢᱮᱱᱫᱚ ᱤᱧ ᱫᱩᱧ ᱥᱟᱡᱟᱣᱮᱱᱟ ᱵᱟᱡᱟᱨ᱾